ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱵᱷᱟᱨᱚᱛ ᱫᱤᱥᱚᱢ ᱨᱮᱱᱟᱜ ᱡᱟᱦᱟᱸ ᱛᱤᱱᱟᱹᱜ ᱟᱹᱫᱤᱵᱟᱹᱥᱤ ᱥᱚᱝᱜᱚᱴᱷᱚᱱ ᱢᱮᱱᱟᱜᱼᱟ, ᱥᱟᱱᱟᱢ ᱥᱚᱝᱜᱚᱴᱷᱚᱱ ᱜᱮ ᱥᱮ ᱥᱟᱱᱟᱢ ᱥᱚᱝᱜᱚᱴᱷᱚᱱ ᱨᱮᱱ ᱟᱹᱭᱩᱨᱤᱭᱟᱹ ᱠᱚᱜᱮ ᱥᱟᱞᱠᱷᱟᱱ ᱢᱩᱨᱢᱩ ᱠᱚ ᱵᱤᱨᱳᱫᱷᱤ ᱠᱟᱱᱟ᱾ ᱢᱮᱱᱠᱷᱟᱱ ᱛᱤᱦᱤᱧᱟᱜ ᱵᱷᱤᱰᱤᱭᱳ ᱫᱚ ᱥᱟᱞᱠᱷᱟᱱ ᱢᱩᱨᱢᱩ ᱡᱟᱦᱟᱸᱭ ᱠᱚ ᱵᱤᱨᱳᱫᱷᱤ ᱠᱟᱱᱟ, ᱩᱱᱠᱩ ᱞᱟᱹᱜᱤᱫ ᱟᱹᱰᱤ ᱤᱱᱴᱟᱨᱮᱥᱴᱤᱝ ᱵᱷᱤᱰᱤᱭᱳᱧ ᱟᱹᱜᱩᱭᱮᱫᱼᱟ᱾ ᱩᱱᱠᱩ ᱞᱟᱹᱜᱤᱫ ᱢᱤᱫᱴᱟᱝ ᱪᱮᱸᱜᱷᱟᱣᱱᱟ ᱵᱷᱤᱰᱤᱭᱳᱧ ᱥᱟᱢᱟᱝᱮᱫᱼᱟ᱾ ᱛᱚ ᱛᱤᱦᱤᱧ ᱡᱟᱦᱟᱸ 8 ᱱᱚᱵᱷᱮᱢᱵᱚᱨ 2023 ᱨᱟᱸᱪᱤ ᱥᱟᱨᱱᱟ ᱫᱷᱚᱨᱚᱢ ᱠᱳᱰ ᱡᱚᱱᱚᱥᱚᱵᱷᱟ ᱨᱮᱵᱚᱱ ᱥᱮᱴᱮᱨ ᱞᱮᱱᱟ, ᱩᱱᱠᱩ ᱫᱚ ᱟᱹᱰᱤ ᱛᱮᱫ ᱜᱮ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱡᱟᱦᱟᱸ ᱦᱩᱫᱤᱥ ᱵᱤᱪᱟᱹᱨ, ᱟᱹᱫᱤᱵᱟᱹᱥᱤ ᱠᱚ ᱡᱩᱢᱤᱫ ᱟᱨ ᱡᱤᱛᱠᱟᱹᱨ ᱨᱮᱱᱟᱜ ᱡᱟᱦᱟᱸ ᱪᱤᱱᱛᱟᱹ ᱫᱷᱟᱨᱟ, ᱵᱤᱪᱟᱹᱨ ᱫᱷᱟᱨᱟ, ᱩᱱᱠᱩ ᱫᱚ ᱱᱟᱯᱟᱭ ᱥᱟᱺᱦᱤᱡ ᱵᱚᱱ ᱵᱩᱡᱷᱟᱹᱣ ᱠᱮᱫ ᱜᱮᱭᱟ᱾ ᱢᱮᱱᱠᱷᱟᱱ ᱡᱟᱦᱟᱸ ᱛᱤᱱᱟᱹᱜ ᱜᱮ ᱱᱤᱛ ᱥᱟᱞᱠᱷᱟᱱ ᱢᱩᱨᱢᱩ ᱠᱚ ᱵᱤᱨᱳᱫᱷᱤ ᱠᱟᱱᱟ, ᱥᱳᱥᱟᱞ ᱢᱤᱰᱤᱭᱟ ᱛᱟᱞᱟᱛᱮ, ᱚᱞ ᱛᱚᱞ ᱛᱮ, ᱯᱷᱤᱞᱰ ᱨᱮᱦᱚᱸ ᱟᱹᱰᱤ ᱞᱮᱠᱟᱱ ᱡᱟᱭᱜᱟ ᱨᱮ ᱧᱮᱞᱚᱜ ᱠᱟᱱᱟ, ᱥᱟᱞᱠᱷᱟᱱ ᱢᱩᱨᱢᱩ ᱱᱳ ᱮᱱᱴᱨᱤ, ᱥᱟᱞᱠᱷᱟᱱ ᱢᱩᱨᱢᱩ ᱜᱳ ᱵᱮᱠ, ᱥᱟᱞᱠᱷᱟᱱ ᱢᱩᱨᱢᱩ ᱟᱹᱫᱤᱵᱟᱹᱥᱤ ᱥᱚᱢᱟᱡᱽ ᱪᱷᱤᱛᱤ ᱵᱤᱛᱤᱭᱮᱫᱟᱭ, ᱟᱹᱫᱤᱵᱟᱹᱥᱤ ᱥᱟᱱᱛᱟᱞ ᱥᱚᱢᱟᱡᱽ ᱛᱚᱪ ᱱᱚᱪ ᱮᱫᱟᱭ, ᱟᱹᱫᱤᱵᱟᱹᱥᱤ ᱥᱟᱱᱛᱟᱞ ᱥᱚᱢᱟᱡᱽ ᱵᱚᱫᱚᱞ ᱮᱫᱟᱭ᱾ ᱛᱚ ᱩᱱᱠᱩ ᱞᱟᱹᱜᱤᱫ ᱜᱮ ᱱᱚᱣᱟ ᱵᱷᱤᱰᱤᱭᱳ ᱫᱚ ᱵᱮᱱᱟᱣ ᱠᱮᱜᱼᱟᱹᱧ᱾ ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱞᱟᱥᱟᱲᱦᱮᱫ ᱡᱚᱦᱟᱨ᱾ ᱤᱧ ᱜᱮ ᱦᱤᱢᱟᱝᱥᱩ ᱥᱚᱨᱮᱱ᱾ ᱛᱚ ᱛᱤᱦᱤᱧ ᱢᱚᱨᱟᱵᱚᱫᱤ ᱢᱚᱭᱫᱟᱱ ᱨᱮ ᱡᱟᱦᱟᱸ ᱥᱟᱨᱱᱟ ᱫᱷᱚᱨᱚᱢ ᱠᱳᱰ ᱡᱚᱱᱚᱥᱚᱵᱷᱟ ᱦᱩᱭᱱᱟ, ᱛᱚ ᱱᱚᱰᱮ ᱡᱟᱦᱟᱸᱭ ᱫᱤᱥᱚᱢ ᱜᱚᱢᱠᱮ ᱥᱟᱞᱠᱷᱟᱱ ᱢᱩᱨᱢᱩᱭ ᱟᱭᱟᱜ ᱵᱤᱪᱟᱹᱨ ᱫᱷᱟᱨᱟᱭ ᱥᱟᱢᱟᱝ ᱠᱮᱜᱼᱟ ᱟᱹᱫᱤᱵᱟᱹᱥᱤ ᱠᱚ ᱡᱤᱛᱠᱟᱹᱨ ᱠᱚ ᱞᱟᱹᱜᱤᱫ᱾ ᱛᱚ ᱛᱤᱦᱤᱧᱟᱜ ᱟᱹᱫᱤᱵᱟᱹᱥᱤ ᱛᱟᱞᱟᱨᱮ ᱡᱟᱦᱟᱸ ᱤᱢᱯᱚᱨᱴᱮᱱᱴ, ᱢᱟᱱᱮ ᱟᱹᱰᱤ ᱛᱮᱫ ᱞᱟᱹᱠᱛᱤ ᱡᱤᱱᱤᱥ ᱚᱫᱷᱤᱠᱟᱨ ᱫᱚ ᱫᱷᱚᱨᱚᱢ ᱡᱩᱲᱩ ᱜᱮᱭ ᱥᱟᱢᱟᱝ ᱠᱮᱜᱼᱟ᱾ ᱟᱨ ᱫᱷᱚᱨᱚᱢ ᱡᱩᱲᱩ ᱨᱮᱱᱟᱜ ᱜᱮ ᱱᱚᱣᱟ ᱡᱚᱱᱚᱥᱚᱵᱷᱟ ᱛᱟᱦᱮᱸ ᱠᱟᱱᱟ᱾ ᱛᱚ ᱛᱤᱦᱤᱧ ᱥᱟᱨᱱᱟ ᱫᱷᱚᱨᱚᱢ ᱠᱳᱰ ᱵᱚᱱ ᱡᱤᱛᱠᱟᱹᱨ ᱠᱷᱟᱱ 2023 ᱨᱮ, 2024 ᱨᱮᱱᱟᱜ ᱞᱳᱠᱥᱚᱵᱷᱟ ᱵᱷᱳᱴ ᱢᱟᱲᱟᱝ ᱡᱩᱫᱤ ᱟᱵᱚ ᱯᱨᱟᱠᱨᱤᱛᱤᱠ ᱯᱩᱡᱚᱠ ᱫᱷᱚᱨᱢᱚ ᱨᱮᱱᱟᱜ ᱨᱟᱥᱴᱨᱤᱭᱚ ᱢᱟᱱᱱᱚᱛᱟ ᱵᱚᱱ ᱧᱟᱢᱟ, ᱮᱸᱰᱮᱠᱷᱟᱱ ᱫᱚ ᱠᱮᱱᱫᱨᱚ ᱥᱚᱨᱠᱟᱨ ᱱᱚᱨᱮᱱᱫᱨᱚ ᱢᱳᱫᱤ ᱜᱮ ᱮᱢ ᱫᱟᱲᱮᱭᱟᱜᱼᱟ, ᱥᱮ ᱩᱱᱤ ᱨᱮᱱ ᱵᱤᱨᱳᱫᱷᱤ ᱫᱚᱞᱚ ᱱᱮᱛᱟ ᱠᱚᱝᱜᱨᱮᱥ ᱯᱟᱨᱴᱤ ᱜᱮ ᱮᱢ ᱫᱟᱲᱮᱭᱟᱵᱚᱱᱟ᱾ ᱤᱱᱟᱹ ᱞᱮᱠᱟᱛᱮ ᱛᱮᱦᱮᱧ ᱥᱩᱯᱨᱤᱢ ᱠᱳᱨᱴ ᱦᱚᱸ ᱟᱵᱚ ᱥᱟᱱᱟᱢ ᱦᱚᱲ ᱵᱚᱱ ᱵᱟᱲᱟᱭᱟ ᱡᱮ ᱟᱹᱫᱤᱵᱟᱹᱥᱤ ᱫᱚ ᱦᱤᱱᱫᱩ ᱵᱟᱝ ᱠᱟᱱᱟ ᱵᱚᱱ, ᱱᱚᱣᱟ ᱚᱞᱨᱮᱰᱤ ᱥᱩᱯᱨᱤᱢ ᱠᱳᱨᱴ ᱦᱚᱸᱭ ᱜᱷᱳᱥᱚᱱᱟ ᱟᱠᱟᱫᱟ᱾ ᱢᱮᱱᱠᱷᱟᱱ ᱟᱵᱚ ᱤᱥᱟᱹᱭ ᱦᱚᱸ ᱵᱟᱝ ᱠᱟᱱᱟ ᱵᱚᱱ, ᱢᱩᱥᱞᱤᱢ ᱵᱟᱝ ᱠᱟᱱᱟ ᱵᱚᱱ, ᱵᱳᱫᱽᱫᱷᱚ, ᱡᱚᱭᱱᱚ, ᱥᱤᱠᱷ ᱦᱚᱸ ᱵᱟᱝ ᱠᱟᱱᱟ ᱵᱚᱱ᱾ ᱮᱸᱰᱮᱠᱷᱟᱱ ᱟᱵᱚ ᱡᱮ ᱯᱨᱟᱠᱨᱤᱛᱤᱠ ᱵᱚᱸᱜᱟ ᱵᱩᱨᱩ ᱦᱚᱲ, ᱟᱵᱚᱣᱟᱜ ᱥᱟᱝᱥᱠᱨᱤᱛᱤᱠ ᱠᱟᱞᱪᱟᱨ, ᱮᱱᱮᱡ ᱥᱮᱨᱮᱧ, ᱵᱚᱸᱜᱟ ᱵᱩᱨᱩ ᱥᱟᱱᱟᱢᱟᱜ ᱜᱮ ᱵᱷᱮᱜᱟᱨ ᱜᱮᱭᱟ᱾ ᱮᱸᱰᱮᱠᱷᱟᱱ ᱪᱮᱫᱟᱜ ᱱᱚᱣᱟ ᱵᱷᱟᱨᱚᱛ ᱫᱤᱥᱚᱢ ᱨᱮ ᱟᱵᱚ ᱵᱩᱱᱤᱭᱟᱹᱫᱤ ᱦᱚᱲ, ᱱᱚᱣᱟ ᱢᱟᱨᱮ ᱦᱚᱲ ᱠᱟᱱᱟ ᱵᱚᱱ, ᱛᱤᱦᱤᱧ ᱟᱵᱚ ᱨᱟᱥᱴᱨᱤᱭᱚ ᱢᱟᱱᱱᱚᱛᱟ ᱵᱟᱵᱚᱱ ᱧᱟᱢ ᱟᱠᱟᱫᱟ, ᱫᱷᱚᱨᱚᱢ ᱨᱮᱱᱟᱜ ᱨᱟᱥᱴᱨᱤᱭᱚ ᱢᱟᱱᱱᱚᱛᱟ ᱵᱟᱵᱚᱱ ᱧᱟᱢ ᱟᱠᱟᱫᱟ? ᱟᱨ ᱱᱚᱣᱟ ᱠᱟᱨᱚᱱ ᱛᱮ ᱛᱤᱦᱤᱧ ᱟᱵᱚ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱟᱹᱰᱤ ᱞᱮᱠᱟᱱᱟᱜ ᱫᱷᱚᱨᱢᱚ ᱨᱮᱵᱚᱱ ᱫᱷᱚᱨᱢᱟᱱᱛᱨᱤᱛᱚᱜ ᱠᱟᱱᱟ᱾ ᱡᱟᱦᱟᱸ ᱫᱷᱚᱨᱚᱢ ᱨᱮᱱᱟᱜ ᱨᱟᱥᱴᱨᱤᱭᱚ ᱢᱟᱱᱱᱚᱛᱟ ᱵᱟᱝ ᱧᱟᱢᱟ, ᱵᱟᱝ ᱛᱟᱦᱮᱱᱟ, ᱮᱸᱰᱮᱠᱷᱟᱱ ᱫᱚ ᱵᱩᱡᱷᱟᱹᱣ ᱠᱟᱜ ᱢᱟᱵᱚᱱ, ᱚᱱᱟ ᱫᱷᱚᱨᱚᱢ ᱨᱮᱱ ᱦᱚᱲ ᱫᱚᱠᱚ ᱦᱟᱱᱛᱮ ᱱᱟᱛᱮᱜᱼᱟ, ᱪᱷᱤᱛᱤ ᱵᱤᱛᱤᱭᱟ᱾ ᱡᱟᱦᱟᱸ ᱞᱮᱠᱟ ᱛᱤᱦᱤᱧ ᱯᱨᱚᱢᱟᱱ ᱦᱤᱥᱟᱹᱵ ᱛᱮ ᱟᱵᱚ ᱥᱟᱱᱟᱢ ᱦᱚᱲ ᱵᱚᱱ ᱵᱟᱲᱟᱭᱮᱫ ᱜᱮᱭᱟ, ᱛᱤᱦᱤᱧ ᱟᱹᱰᱤᱜᱟᱱ ᱟᱹᱫᱤᱵᱟᱹᱥᱤ ᱥᱟᱱᱛᱟᱲ ᱦᱚᱯᱚᱱ ᱠᱚ ᱠᱷᱨᱤᱥᱴᱟᱱ ᱟᱠᱟᱱᱟ, ᱟᱹᱰᱤᱜᱟᱱ ᱠᱚ ᱢᱩᱥᱞᱤᱢ ᱟᱠᱟᱱᱟ, ᱟᱨ ᱟᱹᱰᱤᱜᱟᱱ ᱦᱤᱱᱫᱩ ᱨᱮᱵᱚᱱ ᱠᱚᱱᱵᱷᱟᱨᱴᱚᱜ ᱠᱟᱱᱟ᱾ ᱢᱮᱱᱠᱷᱟᱱ ᱱᱤᱭᱟᱹ ᱨᱮᱱᱟᱜ ᱠᱟᱨᱚᱱ ᱫᱚ ᱢᱤᱫᱴᱤᱡ ᱜᱮ, ᱛᱤᱦᱤᱧ ᱥᱟᱨᱱᱟ ᱫᱷᱚᱨᱚᱢ ᱠᱳᱰ ᱵᱟᱝᱵᱚᱱ ᱧᱟᱢ ᱟᱠᱟᱫ ᱛᱮ᱾ ᱛᱚ ᱛᱤᱦᱤᱧ ᱱᱚᱣᱟ ᱥᱟᱨᱱᱟ ᱫᱷᱚᱨᱚᱢ ᱠᱳᱰ ᱧᱟᱢ ᱞᱟᱹᱜᱤᱫ ᱫᱚ ᱥᱮ ᱡᱟᱦᱟᱸ ᱫᱷᱚᱨᱚᱢ ᱜᱮ, ᱢᱟᱱᱮ ᱮᱠᱢᱟᱛᱨᱚ ᱟᱵᱚ ᱫᱚ ᱟᱹᱫᱤᱵᱟᱹᱥᱤ ᱯᱨᱚᱠᱨᱤᱛᱤᱠ ᱯᱩᱡᱟᱹᱜ ᱠᱟᱱᱟ ᱵᱚᱱ, ᱱᱤᱭᱟᱹ ᱞᱟᱹᱜᱤᱫ ᱛᱮ ᱥᱚᱨᱠᱟᱨ ᱟᱵᱚᱣᱟᱜ ᱵᱷᱮᱜᱟᱨ ᱛᱮ ᱫᱷᱚᱨᱚᱢ ᱠᱳᱰ ᱮ ᱮᱢ ᱢᱟ᱾ ᱱᱤᱭᱟᱹ ᱜᱮ ᱥᱟᱞᱠᱷᱟᱱ ᱢᱩᱨᱢᱩ ᱡᱟᱦᱟᱸ ᱠᱟᱛᱷᱟᱭ ᱥᱟᱢᱟᱝ ᱠᱮᱜᱼᱟ᱾ ᱛᱚ ᱛᱤᱦᱤᱧ ᱱᱚᱨᱮᱱᱫᱨᱚ ᱢᱳᱫᱤ ᱦᱚᱸ ᱟᱵᱚ ᱨᱟᱹᱥᱠᱟᱹ ᱦᱚᱪᱚ ᱞᱟᱹᱜᱤᱫ ᱥᱮ ᱠᱷᱩᱥᱤ ᱦᱚᱪᱚ ᱞᱟᱹᱜᱤᱫ ᱞᱮᱠᱟ ᱛᱮᱜᱮ ᱢᱮᱱ ᱜᱟᱱᱚᱜᱼᱟ ᱡᱮ ᱛᱤᱦᱤᱧ ᱨᱟᱥᱴᱨᱚᱯᱚᱛᱤ ᱫᱨᱚᱯᱚᱫᱤ ᱢᱩᱨᱢᱩᱭ ᱫᱩᱲᱩᱵ ᱠᱮᱫᱮᱭᱟ᱾ ᱢᱮᱱᱠᱷᱟᱱ ᱛᱤᱦᱤᱧ ᱩᱱ ᱢᱟᱨᱟᱝ ᱪᱮᱭᱟᱨ ᱨᱮ ᱛᱤᱦᱤᱧ ᱟᱵᱚᱨᱮᱱ ᱨᱟᱥᱴᱨᱚᱯᱚᱛᱤ ᱫᱨᱚᱯᱚᱫᱤ ᱢᱩᱨᱢᱩ ᱫᱩᱲᱩᱵ ᱠᱟᱛᱮᱫ ᱦᱚᱸ ᱟᱹᱫᱤᱵᱟᱹᱥᱤᱭᱟᱜ ᱚᱫᱷᱤᱠᱟᱨ ᱫᱚ ᱛᱤᱦᱤᱧ ᱵᱚᱧᱪᱤᱛᱚ ᱨᱮᱜᱮ ᱵᱚᱱ ᱛᱟᱦᱮᱸᱭᱮᱱᱟ᱾ ᱚᱱᱟ ᱦᱚᱛᱮᱡ ᱛᱮ ᱱᱩᱭ ᱜᱚᱢᱠᱮᱭ ᱯᱨᱚᱠᱟᱥᱥᱚ ᱫᱤᱥᱚᱢ ᱦᱚᱲ ᱞᱟᱹᱜᱤᱫ ᱮ ᱥᱟᱢᱟᱝ ᱠᱮᱜᱼᱟᱭ ᱥᱮ ᱥᱚᱨᱠᱟᱨ ᱞᱟᱹᱜᱤᱫ ᱦᱚᱸᱭ ᱥᱟᱢᱟᱝ ᱠᱮᱜᱼᱟ ᱠᱟᱛᱷᱟ ᱡᱮ ᱛᱤᱦᱤᱧ 2024 ᱞᱳᱠᱥᱚᱵᱷᱟ ᱵᱷᱳᱴ ᱢᱟᱲᱟᱝ ᱡᱟᱦᱟᱸᱭ ᱨᱟᱡᱽᱱᱳᱭᱛᱤᱠ ᱫᱚᱞ ᱜᱮ ᱟᱞᱮ ᱥᱟᱨᱱᱟ ᱫᱷᱚᱨᱚᱢᱮ ᱧᱟᱢ ᱦᱚᱪᱚ ᱞᱮᱭᱟᱭ ᱥᱮ ᱮᱢᱟ ᱞᱮᱭᱟᱭ, ᱩᱱᱤ ᱜᱮ 2024 ᱨᱮ ᱵᱷᱟᱨᱚᱛ ᱫᱤᱥᱚᱢ ᱨᱮ ᱟᱹᱫᱤᱵᱟᱹᱥᱤ ᱩᱱᱤ ᱞᱮ ᱵᱷᱳᱴ ᱟᱭᱟ᱾ ᱛᱚ ᱛᱤᱦᱤᱧ ᱱᱚᱣᱟ ᱨᱮ ᱟᱹᱰᱤ ᱛᱮᱫ ᱜᱮ ᱥᱚᱨᱠᱟᱨ ᱠᱚᱣᱟᱜ, ᱨᱟᱡᱽᱱᱳᱭᱛᱤᱠ ᱦᱚᱲ ᱠᱚᱣᱟᱜ ᱢᱤᱫᱴᱟᱝ ᱱᱚᱡᱚᱨᱫᱟᱨᱤ ᱵᱮᱱᱟᱣ ᱮᱱᱟ᱾ ᱛᱤᱦᱤᱧ ᱠᱚᱝᱜᱨᱮᱥ ᱦᱚᱸᱭ ᱞᱟᱹᱭᱫᱟ, ᱩᱱᱤ ᱦᱚᱸᱭ ᱵᱤᱪᱟᱹᱨᱟ, ᱛᱤᱦᱤᱧ ᱡᱩᱫᱤ ᱤᱧ ᱥᱟᱨᱱᱟ ᱫᱷᱚᱨᱚᱢ ᱠᱳᱰ ᱤᱧ ᱧᱟᱢ ᱦᱚᱪᱚ ᱠᱚᱣᱟ ᱥᱮᱧ ᱮᱢᱟ ᱠᱚᱣᱟ, ᱮᱸᱰᱮᱠᱷᱟᱱ ᱫᱚ ᱛᱤᱦᱤᱧ ᱟᱹᱫᱤᱵᱟᱹᱥᱤ ᱠᱚ 2024 ᱨᱮ ᱤᱧ ᱠᱚ ᱵᱷᱳᱴ ᱟᱹᱧᱟ᱾ ᱟᱨ ᱱᱚᱨᱮᱱᱫᱨᱚ ᱢᱳᱫᱤ ᱦᱚᱸ ᱱᱚᱣᱟᱭ ᱩᱱᱤ ᱵᱤᱪᱟᱹᱨᱟ ᱡᱮ ᱛᱤᱦᱤᱧ ᱥᱟᱨᱱᱟ ᱫᱷᱚᱨᱚᱢ ᱠᱳᱰ ᱡᱩᱫᱤ ᱤᱧ ᱟᱹᱫᱤᱵᱟᱹᱥᱤ ᱠᱚ ᱵᱟᱹᱧ ᱮᱢᱟ ᱠᱚᱣᱟ, ᱛᱟᱦᱚᱞᱮ ᱠᱷᱟᱱ 2024 ᱨᱮᱫᱚ ᱤᱧ ᱫᱚ ᱟᱹᱫᱤᱵᱟᱹᱥᱤᱭᱟᱜ ᱵᱷᱳᱴ ᱫᱚ ᱵᱟᱹᱧ ᱧᱟᱢᱟ᱾ ᱛᱚ ᱚᱱᱟ ᱞᱮᱠᱟᱛᱮ ᱛᱤᱦᱤᱧ ᱥᱟᱞᱠᱷᱟᱱ ᱢᱩᱨᱢᱩ ᱡᱟᱣᱜᱮ ᱟᱹᱫᱤᱵᱟᱹᱥᱤ ᱠᱚ ᱛᱟᱞᱟᱨᱮ ᱞᱟᱹᱭ ᱟᱹᱜᱩ ᱟᱠᱟᱫᱼᱟ ᱡᱮ ᱟᱵᱚ ᱫᱚ ᱥᱚᱝᱵᱤᱫᱷᱟᱱ ᱨᱮᱱᱟᱜ ᱚᱫᱷᱤᱠᱟᱨ ᱡᱩᱫᱤ ᱧᱟᱢ ᱥᱟᱱᱟᱭᱮᱫ ᱵᱚᱱᱟ, ᱮᱸᱰᱮᱠᱷᱟᱱ ᱫᱚ ᱡᱩᱢᱤᱫᱚᱜ ᱦᱩᱭᱩᱜᱼᱟ᱾ ᱟᱨ ᱡᱩᱢᱤᱫ ᱠᱟᱛᱮᱫ ᱡᱚᱱᱚᱥᱚᱠᱛᱤ ᱛᱟᱞᱟᱛᱮ ᱥᱚᱝᱵᱤᱫᱷᱟᱱ ᱨᱮᱱᱟᱜ ᱚᱫᱷᱤᱠᱟᱨ, ᱡᱟᱦᱟᱸ ᱠᱚ ᱟᱹᱫᱤᱵᱟᱹᱥᱤᱭᱟᱜ ᱚᱫᱷᱤᱠᱟᱨ ᱦᱮᱱᱟᱜᱼᱟ, ᱱᱚᱣᱟ ᱟᱵᱚ ᱵᱚᱱ ᱧᱟᱢ ᱫᱟᱲᱮᱭᱟᱜᱼᱟ᱾ ᱛᱚ ᱛᱤᱦᱤᱧ ᱞᱟᱠᱷ ᱞᱟᱠᱷ ᱦᱚᱲ ᱡᱮᱞᱟ ᱡᱮᱞᱟ ᱨᱮ ᱢᱮᱱᱟᱜ ᱵᱚᱱᱟ᱾ ᱛᱚ ᱞᱟᱠᱷ ᱞᱟᱠᱷ ᱦᱚᱲ ᱡᱩᱫᱤ ᱢᱤᱫᱴᱟᱝ ᱰᱤᱮᱢ ᱚᱯᱷᱤᱥ ᱨᱮᱵᱚᱱ ᱜᱷᱮᱨᱟᱣᱟ, ᱰᱤᱮᱢ ᱥᱟᱢᱱᱟ ᱨᱮᱵᱚᱱ ᱫᱩᱲᱩᱵᱟ, ᱮᱸᱰᱮᱠᱷᱟᱱ ᱫᱚ ᱨᱟᱡᱽᱡᱚ ᱠᱮᱱᱫᱨᱚ ᱦᱚᱸ ᱛᱟᱞ ᱛᱟᱞᱟᱣ ᱩᱛᱟᱹᱨᱚᱜᱼᱟ᱾ ᱛᱚ ᱟᱵᱚ ᱡᱟᱦᱟᱸ ᱵᱚᱱ ᱰᱤᱢᱟᱱᱰ ᱠᱟᱜᱼᱟ, ᱚᱱᱟ ᱟᱵᱚ ᱰᱤᱢᱟᱱᱰ ᱪᱮᱛᱟᱱ ᱨᱮ ᱥᱚᱨᱠᱟᱨᱟᱜ ᱱᱚᱡᱚᱨ ᱦᱤᱡᱩᱜᱼᱟ, ᱵᱤᱪᱟᱹᱨᱮ ᱮᱢᱟ ᱟᱨ ᱟᱵᱚᱣᱟᱜ ᱚᱫᱷᱤᱠᱟᱨ ᱮᱢ ᱞᱟᱹᱜᱤᱫ ᱮ ᱵᱚᱲᱦᱮᱜᱼᱟᱭ᱾ ᱛᱚ ᱛᱤᱦᱤᱧ ᱞᱟᱠᱷ ᱞᱟᱠᱷ ᱟᱹᱫᱤᱵᱟᱹᱥᱤ ᱦᱩᱭ ᱠᱟᱛᱮ ᱛᱤᱦᱤᱧ ᱟᱵᱚ ᱛᱟᱞᱟᱨᱮ ᱡᱩᱢᱤᱫ ᱵᱟᱹᱱᱩᱜᱼᱟ᱾ ᱵᱟᱝ ᱡᱩᱢᱤᱫᱚᱜ ᱨᱮᱱᱟᱜ ᱠᱟᱨᱚᱱ ᱫᱚ ᱛᱤᱦᱤᱧ ᱟᱹᱫᱤᱵᱟᱹᱥᱤ ᱛᱟᱞᱟᱨᱮ ᱫᱷᱚᱨᱚᱢ ᱛᱤᱱᱟᱹᱜ ᱢᱟᱨᱟᱝ ᱤᱢᱯᱚᱨᱴᱮᱱᱴ ᱠᱟᱱᱟ, ᱫᱷᱚᱨᱚᱢ ᱛᱤᱱᱟᱹᱜ ᱢᱟᱨᱟᱝ ᱟᱵᱚᱣᱟᱜ ᱛᱟᱞᱟᱨᱮ ᱞᱟᱹᱠᱛᱤ ᱢᱮᱱᱟᱜᱼᱟ, ᱚᱱᱟ ᱫᱚ ᱚᱠᱚᱭᱟᱜ ᱦᱚᱸ ᱩᱭᱦᱟᱹᱨ ᱵᱷᱟᱵᱽᱱᱟ ᱥᱮ ᱪᱤᱱᱛᱟᱹ ᱵᱷᱟᱵᱽᱱᱟ ᱵᱟᱹᱱᱩᱜᱼᱟ᱾ ᱡᱟᱦᱟᱸᱭ ᱫᱚ ᱠᱤᱪᱷᱩᱜᱟᱱ ᱥᱚᱝᱜᱚᱴᱷᱚᱱ ᱠᱚᱣᱟᱜ ᱠᱟᱹᱢᱤ ᱛᱟᱞᱟᱛᱮ ᱧᱮᱞᱚᱜ ᱠᱟᱱᱟ ᱡᱮ ᱛᱤᱦᱤᱧ ᱟᱵᱚᱣᱟᱜ ᱫᱷᱚᱨᱚᱢ ᱢᱟ ᱢᱮᱱᱟᱜ ᱜᱮ, ᱛᱟᱦᱮᱸ ᱠᱟᱱᱟ, ᱱᱤᱛ ᱦᱚᱸ ᱢᱮᱱᱟᱜᱼᱟ, ᱦᱟᱯᱮᱱ ᱫᱤᱱ ᱛᱟᱦᱮᱱᱟ᱾ ᱛᱚ ᱵᱚᱭᱦᱟ ᱟᱨ ᱢᱤᱥᱤ ᱠᱚ, ᱤᱧ ᱟᱯᱮ ᱛᱟᱞᱟᱨᱮ ᱱᱚᱣᱟ ᱜᱮ ᱵᱤᱪᱟᱹᱨ ᱮᱢ ᱥᱟᱱᱟᱧ ᱠᱟᱱᱟ, ᱡᱟᱦᱟᱸᱭ ᱫᱚ ᱥᱟᱞᱠᱷᱟᱱ ᱢᱩᱨᱢᱩ ᱯᱮ ᱵᱤᱨᱳᱫᱷᱤ ᱠᱟᱱᱟ, ᱱᱩᱠᱩ ᱦᱚᱲ ᱜᱮ ᱱᱚᱝᱠᱟᱱ ᱠᱟᱛᱷᱟ ᱯᱮ ᱨᱚᱲᱮᱫᱼᱟ᱾ ᱢᱮᱱᱠᱷᱟᱱ ᱟᱯᱮ ᱩᱭᱦᱟᱹᱨ ᱯᱮᱥᱮ, ᱛᱤᱦᱤᱧ ᱥᱮᱫᱟᱭ ᱛᱟᱦᱮᱸ ᱠᱟᱱᱟ, ᱱᱤᱛ ᱢᱮᱱᱟᱜᱼᱟ, ᱢᱮᱱᱠᱷᱟᱱ ᱱᱤᱛ ᱡᱚᱠᱷᱮᱡ ᱟᱵᱚ ᱵᱚᱱ ᱧᱮᱞ ᱫᱟᱲᱮᱭᱟᱜ ᱠᱟᱱᱟ ᱡᱮ ᱟᱹᱰᱤᱜᱟᱱ ᱟᱹᱫᱤᱵᱟᱹᱥᱤ ᱠᱚ ᱟᱭᱢᱟ ᱞᱮᱠᱟᱱ ᱫᱷᱚᱨᱚᱢ ᱨᱮᱠᱚ ᱠᱚᱱᱵᱷᱟᱨᱴ ᱠᱟᱱ ᱛᱟᱵᱚᱱᱟ, ᱫᱷᱚᱨᱢᱟᱱᱛᱨᱤᱛᱚ ᱠᱟᱱᱟ ᱠᱚ᱾ ᱛᱚ ᱪᱮᱫ ᱜᱮᱨᱮᱱᱴᱤ ᱢᱮᱱᱟᱜᱼᱟ ᱜᱟᱯᱟ ᱫᱤᱱ ᱟᱵᱚ ᱟᱵᱚᱣᱟᱜ ᱫᱷᱚᱨᱚᱢ ᱠᱚᱨᱚᱢ ᱨᱮᱵᱚᱱ ᱛᱟᱦᱮᱱᱟ? ᱤᱧᱟᱹᱜ ᱫᱚ ᱯᱟᱹᱛᱭᱟᱹᱣ ᱮᱠᱟᱞ ᱜᱮ ᱵᱟᱹᱱᱩᱜᱼᱟ᱾ ᱛᱤᱦᱤᱧ ᱫᱚ ᱟᱵᱚ ᱫᱷᱚᱨᱚᱢ ᱡᱩᱫᱤ ᱨᱟᱥᱴᱨᱤᱭᱚ ᱢᱟᱱᱱᱚᱛᱟ ᱵᱟᱵᱚᱱ ᱧᱟᱢᱟ, ᱠᱚᱞᱚᱢ ᱠᱳᱰ ᱵᱟᱵᱚᱱ ᱧᱟᱢᱟ, ᱮᱸᱰᱮᱠᱷᱟᱱ ᱫᱚ ᱟᱵᱚᱣᱟᱜ ᱫᱷᱚᱨᱚᱢ ᱫᱚ ᱢᱟᱞᱚᱴᱚᱜ ᱜᱮᱭᱟ᱾ ᱟᱨ ᱫᱷᱚᱨᱚᱢ ᱢᱟᱞᱚᱴ ᱞᱮᱱᱠᱷᱟᱱ ᱟᱹᱫᱤᱵᱟᱹᱥᱤ ᱵᱚᱱ ᱢᱟᱞᱚᱴᱚᱜᱼᱟ᱾ ᱡᱟᱦᱟᱸ ᱜᱩᱨᱩ ᱜᱚᱢᱠᱮ ᱞᱟᱹᱭ ᱟᱠᱟᱫ ᱫᱚᱭ, "ᱚᱞ ᱢᱮᱱᱟᱜ ᱛᱟᱢ, ᱨᱚᱲ ᱢᱮᱱᱟᱜ ᱛᱟᱢ, ᱫᱷᱚᱨᱚᱢ ᱢᱮᱱᱟᱜ ᱛᱟᱢ, ᱟᱢ ᱦᱚᱸ ᱢᱮᱱᱟᱢ᱾" ᱢᱮᱱᱠᱷᱟᱱ ᱛᱤᱦᱤᱧ ᱱᱚᱣᱟ ᱠᱚ ᱡᱤᱱᱤᱥ ᱟᱵᱚ ᱛᱟᱞᱟᱨᱮ ᱡᱩᱫᱤ ᱵᱚᱱ ᱟᱫᱟ, ᱮᱸᱰᱮᱠᱷᱟᱱ ᱟᱵᱚ ᱵᱚᱱ ᱪᱟᱵᱟ ᱩᱛᱟᱹᱨᱚᱜᱼᱟ᱾ ᱛᱚ ᱛᱟᱦᱚᱞᱮ ᱟᱵᱚ ᱵᱚᱱ ᱧᱮᱞ ᱫᱟᱲᱮᱭᱟᱜ ᱠᱟᱱᱟ, ᱡᱟᱦᱟᱸ ᱛᱤᱱᱟᱹᱜ ᱟᱹᱫᱤᱵᱟᱹᱥᱤ ᱥᱚᱝᱜᱚᱴᱷᱚᱱ ᱢᱮᱱᱟᱜ ᱠᱚᱣᱟ, ᱡᱚᱛᱚ ᱜᱮᱠᱚ ᱞᱟᱹᱭᱟ ᱱᱚᱱ ᱯᱚᱞᱤᱴᱤᱠᱮᱞ, ᱟᱨ ᱵᱷᱳᱴ ᱢᱟᱵᱚᱱ ᱮᱢ ᱜᱮ᱾ ᱟᱫᱚ ᱟᱯᱮ ᱤᱧ ᱵᱤᱪᱟᱹᱨᱤᱧ ᱮᱢᱟᱯᱮ ᱠᱟᱱᱟ, ᱛᱮᱦᱮᱧ ᱡᱟᱦᱟᱸ ᱛᱤᱱᱟᱹᱜ ᱯᱮ ᱵᱤᱨᱳᱫᱷᱤ ᱠᱟᱱᱟ, ᱥᱟᱞᱠᱷᱟᱱ ᱢᱩᱨᱢᱩ ᱵᱤᱡᱮᱯᱤ ᱨᱮᱱ ᱫᱟᱞᱟᱞ ᱥᱮ ᱥᱟᱞᱠᱷᱟᱱ ᱢᱩᱨᱢᱩ ᱫᱷᱚᱨᱚᱢ ᱤᱫᱤ ᱠᱟᱛᱮ ᱨᱟᱡᱽᱱᱤᱛᱤ ᱮᱫᱟᱭ, ᱵᱷᱟᱥᱟ ᱤᱫᱤ ᱠᱟᱛᱮ ᱨᱟᱡᱽᱱᱤᱛᱤ ᱮᱫᱟᱭ, ᱢᱟᱹᱡᱷᱤ ᱯᱟᱨᱜᱟᱱᱟ ᱤᱫᱤ ᱠᱟᱛᱮ ᱨᱟᱡᱽᱱᱤᱛᱤ ᱮᱫᱟᱭ, ᱩᱱᱠᱩ ᱟᱯᱮ ᱵᱤᱪᱟᱹᱨ ᱯᱮ᱾ ᱛᱮᱦᱮᱧ ᱨᱟᱡᱽᱱᱤᱛᱤ ᱵᱮᱜᱚᱨ ᱡᱟᱦᱟᱱᱟᱜ ᱚᱫᱷᱤᱠᱟᱨ ᱵᱚᱱ ᱡᱤᱛᱠᱟᱹᱨ ᱫᱟᱲᱮᱭᱟᱜᱼᱟ? ᱱᱚᱱ ᱯᱚᱞᱤᱴᱤᱠᱮᱞ ᱢᱮᱱ ᱠᱟᱛᱮ ᱟᱵᱚᱣᱟᱜ ᱯᱷᱟᱭᱫᱟ ᱪᱮᱫ ᱦᱮᱱᱟᱜ ᱛᱟᱵᱚᱱᱟ? ᱟᱵᱚ ᱵᱚᱱ ᱵᱷᱳᱴ ᱢᱟᱵᱚᱱ ᱮᱢᱮᱫ ᱜᱮ, ᱢᱮᱱᱠᱷᱟᱱ ᱡᱩᱫᱤ ᱦᱟᱥᱟ ᱵᱷᱟᱥᱟ ᱡᱟᱹᱛᱤ ᱫᱷᱚᱨᱚᱢ ᱟᱨ ᱡᱟᱦᱟᱸ ᱡᱟᱦᱟᱸ ᱥᱚᱝᱜᱚᱴᱷᱚᱱ ᱠᱚ ᱢᱮᱱᱟᱜ ᱵᱚᱱᱟ, ᱡᱟᱦᱟᱸ ᱡᱟᱦᱟᱸ ᱮᱡᱮᱱᱰᱟ ᱟᱛᱮ ᱵᱚᱱ ᱠᱟᱹᱢᱤ ᱠᱟᱱᱟ, ᱚᱱᱟ ᱦᱚᱸ ᱡᱩᱫᱤ ᱨᱟᱡᱽᱱᱳᱭᱛᱤᱠ ᱨᱮᱱᱟᱜ ᱠᱟᱛᱷᱟ ᱵᱚᱱ ᱥᱟᱢᱟᱝᱟ, ᱮᱸᱰᱮᱠᱷᱟᱱ ᱤᱧᱟᱹᱜ ᱯᱟᱹᱛᱭᱟᱹᱣ ᱢᱮᱱᱟᱜᱼᱟ, ᱟᱹᱰᱤ ᱩᱥᱟᱹᱨᱟ ᱥᱟᱺᱦᱤᱡ ᱚᱱᱟ ᱮᱡᱮᱱᱰᱟ ᱠᱚ ᱟᱵᱚ ᱵᱚᱱ ᱥᱟᱠᱥᱮᱥᱯᱷᱩᱞ ᱫᱟᱲᱮᱭᱟᱜᱼᱟ᱾ ᱪᱮᱫᱟᱜ ᱥᱮ ᱛᱮᱦᱮᱧ ᱵᱷᱳᱴ ᱛᱮᱜᱮ ᱛᱚ ᱮᱢᱮᱞᱮ ᱮᱢᱯᱤ ᱠᱚ ᱵᱮᱱᱟᱜ ᱠᱟᱱᱟ, ᱟᱨ ᱮᱢᱮᱞᱮ ᱮᱢᱯᱤ ᱜᱮ ᱥᱚᱨᱠᱟᱨ ᱠᱚ ᱵᱮᱱᱟᱜ ᱠᱟᱱᱟ, ᱟᱨ ᱥᱚᱨᱠᱟᱨ ᱜᱮ ᱚᱫᱷᱤᱠᱟᱨ ᱠᱚ ᱦᱟᱹᱴᱤᱧ ᱮᱫᱟ ᱥᱮ ᱡᱩᱲᱩ ᱠᱚ ᱮᱢᱚᱜ ᱠᱟᱱᱟ᱾ ᱛᱚ ᱛᱮᱦᱮᱧ ᱡᱩᱫᱤ ᱟᱵᱚ ᱥᱟᱱᱛᱟᱞᱤ ᱢᱤᱰᱤᱭᱟᱢ ᱥᱮ ᱥᱟᱱᱛᱟᱞᱤ ᱛᱮ ᱚᱞ ᱯᱟᱲᱦᱟᱜ ᱵᱚᱱ ᱠᱷᱚᱡᱽ ᱠᱟᱱᱟ, ᱮᱸᱰᱮᱠᱷᱟᱱ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱵᱚᱱᱟ, ᱱᱩᱠᱩ ᱡᱩᱫᱤ ᱵᱷᱳᱴ ᱨᱮᱱᱟᱜ ᱯᱟᱣᱟᱨ ᱥᱮ ᱵᱷᱳᱴ ᱨᱮᱱᱟᱜ ᱫᱟᱲᱮ ᱠᱚ ᱵᱤᱪᱟᱹᱨ ᱵᱚᱱ ᱥᱟᱢᱟᱝᱟ, ᱛᱮᱦᱮᱧ ᱡᱟᱦᱟᱸᱭ ᱥᱚᱨᱠᱟᱨ ᱜᱮ, ᱮᱠᱡᱟᱢᱯᱮᱞ ᱮᱢ ᱜᱟᱱᱚᱜᱼᱟ, ᱛᱮᱦᱮᱧ ᱯᱚᱥᱪᱤᱢ ᱵᱟᱝᱞᱟ ᱨᱮ ᱢᱩᱠᱠᱷᱚᱢᱚᱱᱛᱨᱤ ᱢᱮᱱᱟᱭᱟ, ᱴᱤᱮᱢᱥᱤ ᱥᱚᱨᱠᱟᱨ᱾ ᱛᱚ ᱱᱩᱭ ᱟᱵᱚ ᱡᱩᱫᱤ ᱵᱚᱱ ᱢᱮᱱ ᱫᱟᱲᱮᱣᱟᱭᱟ, ᱛᱮᱦᱮᱧ ᱟᱞᱮᱭᱟᱜ ᱥᱟᱱᱛᱟᱞᱤ ᱢᱤᱰᱤᱭᱟᱢ ᱛᱮ ᱯᱨᱟᱭᱢᱟᱨᱤ ᱠᱷᱚᱱᱟᱜ ᱵᱤᱥᱥᱚᱵᱤᱫᱽᱫᱟᱞᱚᱭ ᱦᱟᱹᱵᱤᱡ ᱟᱞᱮᱭᱟᱜ ᱚᱞ ᱯᱟᱲᱦᱟᱣ ᱪᱟᱹᱞᱩᱭ ᱛᱟᱞᱮ ᱢᱮ᱾ ᱡᱩᱫᱤ ᱵᱟᱢ ᱪᱟᱹᱞᱩᱭᱟ, ᱮᱸᱰᱮᱠᱷᱟᱱ ᱫᱚ ᱫᱟᱨᱟᱭ ᱠᱟᱱ ᱫᱤᱱ ᱟᱢ ᱵᱟᱞᱮ ᱵᱷᱳᱴ ᱟᱢᱟ, ᱟᱨᱮᱢ ᱪᱟᱹᱞᱩᱭ ᱠᱷᱟᱱ ᱟᱢ ᱞᱮ ᱵᱷᱳᱴ ᱟᱢᱟ᱾ ᱛᱚ ᱩᱱᱤ ᱦᱚᱸᱭ ᱵᱤᱪᱟᱹᱨ ᱧᱚᱜᱟ᱾ ᱢᱮᱱᱠᱷᱟᱱ ᱱᱚᱝᱠᱟ ᱡᱩᱫᱤ ᱥᱟᱶᱛᱟ, ᱱᱚᱝᱠᱟ ᱡᱩᱫᱤ ᱡᱟᱦᱟᱸ ᱛᱤᱱᱟᱹᱜ ᱟᱹᱫᱤᱵᱟᱹᱥᱤ ᱥᱚᱝᱜᱚᱴᱷᱚᱱ ᱠᱚ ᱵᱤᱪᱟᱹᱨ ᱠᱟᱛᱮ ᱨᱟᱡᱽᱱᱤᱛᱤ ᱠᱟᱛᱷᱟ ᱵᱚᱱ ᱥᱟᱢᱟᱝᱟ᱾ ᱟᱵᱚ ᱵᱚᱱ ᱢᱮᱱᱮᱫᱟ ᱨᱟᱡᱽᱱᱤᱛᱤ ᱵᱟᱵᱚᱱ ᱠᱚᱨᱟᱣᱟ, ᱱᱚᱱ ᱯᱚᱞᱤᱴᱤᱠᱮᱞ᱾ ᱱᱚᱱ ᱯᱚᱞᱤᱴᱤᱠᱮᱞ ᱥᱚᱨᱟᱥᱚᱨᱤ ᱟᱵᱚ ᱨᱟᱡᱽᱱᱤᱛᱤ ᱨᱮ ᱵᱟᱝ ᱵᱚᱱ ᱠᱟᱹᱢᱤ ᱫᱟᱲᱮᱭᱟᱜᱼᱟ ᱥᱮ ᱵᱟᱝ ᱵᱚᱱ ᱥᱮᱞᱮᱫ ᱫᱟᱲᱮᱭᱟᱜᱼᱟ᱾ ᱮᱱᱛᱮ ᱨᱮᱦᱚᱸ ᱱᱟᱯᱟᱭ ᱜᱮᱭᱟ, ᱢᱮᱱᱠᱷᱟᱱ ᱵᱷᱳᱴ ᱨᱮᱱᱟᱜ ᱯᱟᱣᱟᱨ ᱫᱚ ᱟᱵᱚ ᱛᱟᱞᱟᱨᱮ ᱵᱤᱪᱟᱹᱨ ᱦᱩᱭᱩᱜ ᱫᱚᱨᱠᱟᱨ ᱠᱟᱱᱟ᱾ ᱛᱚ ᱚᱱᱟᱛᱮ ᱛᱤᱦᱤᱧ ᱥᱟᱞᱠᱷᱟᱱ ᱢᱩᱨᱢᱩ ᱞᱟᱹᱭ ᱠᱟᱱᱟ ᱡᱮ ᱛᱤᱦᱤᱧ ᱟᱵᱚᱣᱟᱜ ᱡᱚᱱᱚᱥᱚᱠᱛᱤ ᱛᱟᱞᱟᱛᱮ, ᱟᱱᱫᱳᱞᱚᱱ ᱛᱟᱞᱟᱛᱮ ᱦᱚᱲ ᱡᱩᱫᱤ ᱵᱚᱱ ᱡᱩᱢᱤᱫᱟ, ᱮᱸᱰᱮᱠᱷᱟᱱ ᱟᱹᱫᱤᱵᱟᱹᱥᱤᱭᱟᱜ ᱚᱫᱷᱤᱠᱟᱨ ᱵᱚᱱ ᱧᱟᱢ ᱫᱟᱲᱮᱭᱟᱜᱼᱟ᱾ ᱫᱚᱥᱟᱨ ᱫᱚ ᱟᱵᱚᱨᱮᱱ ᱵᱷᱳᱴ ᱫᱟᱲᱮᱛᱮ, ᱵᱷᱳᱴ ᱨᱮᱱᱟᱜ ᱫᱟᱲᱮᱛᱮ ᱡᱩᱫᱤ ᱟᱵᱚᱨᱮᱱ ᱮᱢᱮᱞᱮ ᱮᱢᱯᱤ ᱠᱚᱵᱚᱱ ᱡᱤᱛᱠᱟᱹᱨ ᱫᱟᱲᱮᱭᱟᱠᱚᱣᱟ, ᱡᱟᱦᱟᱸᱭ ᱫᱚ ᱟᱵᱚᱣᱟᱜ ᱟᱹᱫᱤᱵᱟᱹᱥᱤᱭᱟᱜ ᱚᱫᱷᱤᱠᱟᱨ ᱞᱟᱹᱜᱤᱫ ᱮ ᱨᱚᱲᱟᱭ ᱥᱮ ᱠᱟᱹᱢᱤᱭᱟᱭ, ᱮᱸᱰᱮᱠᱷᱟᱱ ᱟᱵᱚᱣᱟᱜ ᱚᱫᱷᱤᱠᱟᱨ ᱵᱚᱱ ᱧᱟᱢ ᱫᱟᱲᱮᱭᱟᱜᱼᱟ᱾ ᱛᱮᱥᱟᱨ ᱫᱚ ᱟᱵᱚᱣᱟᱜ ᱦᱟᱭ ᱠᱳᱨᱴ ᱟᱨ ᱥᱩᱯᱨᱤᱢ ᱠᱳᱨᱴ ᱛᱟᱞᱟᱛᱮ᱾ ᱛᱚ ᱡᱚᱛᱚ ᱠᱷᱚᱱᱟᱜ ᱥᱚᱦᱚᱡ ᱟᱵᱚ ᱛᱟᱞᱟᱨᱮ ᱢᱮᱱᱟᱜᱼᱟ ᱡᱚᱱᱚᱥᱚᱠᱛᱤ ᱟᱨ ᱯᱨᱚᱛᱤᱱᱤᱫᱷᱤ᱾ ᱛᱚ ᱛᱮᱦᱮᱧ ᱟᱵᱚ ᱞᱟᱠᱷ ᱞᱟᱠᱷ ᱦᱚᱲ ᱢᱮᱱᱟᱜ ᱵᱚᱱᱟ ᱯᱨᱚᱛᱮᱠ ᱡᱮᱞᱟ ᱨᱮ᱾ ᱟᱵᱚ ᱟᱹᱫᱤᱵᱟᱹᱥᱤ ᱠᱚ ᱵᱤᱪᱟᱹᱨ ᱫᱷᱟᱨᱟ ᱵᱚᱱ ᱢᱤᱫ ᱞᱮᱠᱷᱟᱱ ᱜᱮ, ᱟᱹᱫᱤᱵᱟᱹᱥᱤ ᱥᱚᱝᱜᱚᱴᱷᱚᱱ ᱠᱚ ᱟᱵᱚᱣᱟᱜ ᱯᱚᱞᱤᱴᱤᱠᱮᱞ ᱠᱟᱛᱷᱟ ᱵᱚᱱ ᱯᱨᱚᱪᱟᱨ ᱯᱟᱥᱱᱟᱣ ᱞᱮᱠᱷᱟᱱ ᱜᱮ ᱟᱵᱚ ᱛᱟᱞᱟᱨᱮ ᱵᱷᱮᱠᱮᱯᱮᱫ ᱵᱟᱝ ᱛᱟᱦᱮᱱᱟ ᱟᱨ ᱟᱵᱚ ᱛᱟᱞᱟᱨᱮ ᱡᱩᱢᱤᱫ ᱦᱩᱭᱩᱜᱼᱟ ᱟᱨ ᱢᱤᱫᱴᱟᱝ ᱮᱴᱮᱢ ᱵᱳᱢ ᱞᱮᱠᱟ ᱟᱹᱰᱤ ᱢᱟᱨᱟᱝ ᱢᱤᱫᱴᱟᱝ ᱵᱳᱢ ᱵᱮᱱᱟᱜᱼᱟ᱾ ᱟᱨ ᱱᱚᱣᱟ ᱵᱳᱢ ᱫᱟᱨᱟᱭ ᱛᱮᱜᱮ ᱨᱟᱡᱽᱡᱚ ᱥᱚᱨᱠᱟᱨ ᱟᱨ ᱠᱮᱱᱫᱨᱚ ᱥᱚᱨᱠᱟᱨ ᱠᱚ ᱦᱤᱞᱟᱹᱣ ᱩᱛᱟᱹᱨᱚᱜᱼᱟ᱾ ᱩᱱᱠᱩ ᱵᱤᱪᱟᱹᱨ ᱩᱛᱟᱹᱨ ᱟᱠᱚ ᱡᱮ ᱟᱹᱫᱤᱵᱟᱹᱥᱤ ᱠᱚ ᱱᱤᱛ ᱪᱮᱫ ᱪᱮᱫ ᱠᱚ ᱠᱷᱚᱡᱚᱜ ᱠᱟᱱᱟ, ᱚᱱᱟ ᱩᱥᱟᱹᱨᱟ ᱥᱟᱺᱦᱤᱡ ᱮᱢᱟ ᱠᱚ ᱦᱩᱭᱩᱜᱼᱟ, ᱵᱟᱝᱠᱷᱟᱱ ᱫᱟᱨᱟᱭ ᱠᱟᱱ ᱫᱤᱱ ᱨᱮ ᱩᱱᱠᱩᱣᱟᱜ ᱮᱴᱮᱢ ᱵᱳᱢ ᱛᱮᱜᱮᱞᱮ ᱯᱚᱥᱟᱜ ᱧᱩᱨᱩᱜᱼᱟ᱾ ᱵᱤᱪᱟᱹᱨ ᱦᱩᱭᱩᱜᱼᱟ᱾ ᱛᱚ ᱛᱮᱦᱮᱧ ᱟᱵᱚ ᱡᱟᱦᱟᱸ ᱛᱤᱱᱟᱹᱜ ᱥᱚᱝᱜᱚᱴᱷᱚᱱ ᱠᱚ ᱢᱮᱱᱟᱜ ᱵᱚᱱᱟ, ᱥᱟᱞᱠᱷᱟᱱ ᱢᱩᱨᱢᱩ ᱵᱚᱱ ᱵᱤᱨᱳᱫ ᱟᱹᱜᱩ ᱟᱠᱟᱫᱮᱭᱟ, ᱟᱫᱚ ᱟᱞᱚᱵᱚᱱ ᱵᱤᱨᱳᱫᱷᱤ ᱢᱟ᱾ ᱟᱵᱚ ᱦᱚᱸ ᱟᱵᱚᱣᱟᱜ ᱡᱟᱦᱟᱸ ᱠᱟᱹᱢᱤ ᱵᱚᱱ ᱥᱟᱢᱟᱝ ᱠᱟᱜᱼᱟ, ᱠᱟᱹᱢᱤ ᱦᱟᱹᱥᱤᱞ ᱞᱟᱹᱜᱤᱫ ᱨᱟᱡᱽᱱᱳᱭᱛᱤᱠ ᱨᱮᱱᱟᱜ ᱯᱟᱣᱟᱨ ᱥᱮ ᱵᱷᱳᱴ ᱨᱮᱱᱟᱜ ᱯᱟᱣᱟᱨ ᱟᱵᱚ ᱥᱚᱢᱟᱡᱽ ᱛᱟᱞᱟᱨᱮ, ᱡᱚᱱᱛᱟ ᱛᱟᱞᱟ ᱨᱮᱵᱚᱱ ᱯᱟᱥᱱᱟᱣᱟ᱾ ᱟᱨ ᱛᱮᱦᱮᱧ ᱡᱟᱦᱟᱸᱭ ᱜᱮ ᱥᱟᱞᱠᱷᱟᱱ ᱢᱩᱨᱢᱩ ᱵᱚᱱ ᱵᱤᱨᱳᱫᱷᱤ ᱠᱟᱱᱟ, ᱡᱟᱦᱟᱸ ᱫᱚ ᱯᱨᱚᱠᱨᱤᱛᱤᱠ ᱯᱩᱡᱚᱠ ᱨᱟᱥᱴᱨᱤᱭᱚ ᱢᱟᱱᱱᱚᱛᱟ ᱞᱟᱹᱜᱤᱫ ᱱᱤᱛᱚᱜ ᱟᱹᱰᱤ ᱡᱳᱨᱥᱳᱨ ᱫᱚ ᱠᱟᱹᱢᱤ ᱠᱟᱱᱟᱭ᱾ ᱞᱩᱜᱩ ᱵᱩᱨᱩ ᱵᱟᱧᱪᱟᱣ, ᱢᱟᱨᱟᱝ ᱵᱩᱨᱩ ᱵᱟᱧᱪᱟᱣ, ᱟᱡᱚᱫᱤᱭᱟᱹ ᱵᱩᱨᱩ ᱵᱟᱧᱪᱟᱣ, ᱟᱹᱰᱤ ᱞᱮᱠᱟᱱᱟᱜ ᱮ ᱠᱟᱹᱢᱤ ᱠᱟᱱᱟᱭ᱾ ᱚᱱᱟ ᱫᱚ ᱟᱡ ᱵᱮᱠᱛᱤᱜᱚᱛᱚ ᱞᱟᱹᱜᱤᱫ ᱫᱚ ᱵᱟᱝ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱱᱮᱛᱟ ᱠᱚ ᱠᱟᱨᱡᱽᱠᱚᱨᱛᱟ ᱞᱟᱹᱜᱤᱫ ᱫᱚ ᱵᱟᱝᱟ᱾ ᱚᱱᱟ ᱠᱚ ᱚᱫᱷᱤᱠᱟᱨ ᱵᱚᱱ ᱧᱟᱢ ᱞᱮᱠᱷᱟᱱ ᱡᱟᱦᱟᱸᱭ ᱯᱮ ᱵᱤᱨᱳᱫᱷᱤ ᱠᱟᱱᱟ, ᱟᱯᱮ ᱦᱚᱸ ᱚᱱᱟ ᱨᱮᱱᱟᱜ ᱯᱮ ᱞᱟᱵᱷ ᱯᱮ ᱧᱟᱢᱟ᱾ ᱛᱚ ᱛᱤᱦᱤᱧ ᱡᱩᱫᱤ ᱩᱥᱟᱹᱨᱟ ᱛᱮ ᱟᱵᱚᱣᱟᱜ ᱚᱫᱷᱤᱠᱟᱨ ᱵᱚᱱ ᱧᱟᱢ ᱫᱟᱲᱮᱭᱟᱜᱼᱟ, ᱛᱟᱦᱚᱞᱮ ᱠᱷᱟᱱ ᱫᱚ ᱟᱹᱰᱤ ᱛᱮᱫ ᱟᱵᱚ ᱟᱹᱫᱤᱵᱟᱹᱥᱤ ᱛᱟᱞᱟᱨᱮ ᱢᱟᱱᱮ ᱞᱟᱦᱟᱱᱛᱤ ᱦᱤᱡᱩᱜᱼᱟ᱾